ᱭᱟ ᱟᱞᱞᱟᱦ᱾ ᱡᱤᱥᱩ ᱢᱟᱨᱟᱝ ᱜᱟᱛᱮ ᱠᱚ, ᱤᱧ ᱜᱮ ᱮᱞᱯᱮᱱ ᱦᱮᱢᱵᱨᱚᱢ ᱟᱨ ᱟᱯᱮ ᱯᱮ ᱧᱮᱞ ᱫᱟ ᱰᱤ ᱯᱷᱳᱨ ᱡᱮᱥᱟᱥ ᱪᱮᱱᱮᱞ᱾ ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱡᱟᱣ ᱞᱮᱠᱟ ᱜᱮ ᱛᱮᱦᱮᱧ ᱢᱤᱫᱴᱮᱡ ᱵᱷᱤᱰᱤᱭᱳᱧ ᱟᱹᱜᱩ ᱟᱠᱟᱫᱟ ᱟᱨ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱣᱟ᱾ ᱱᱚᱜᱼᱚᱭ ᱥᱠᱨᱤᱱ ᱨᱮᱯᱮ ᱧᱮᱞ ᱧᱟᱢᱮ ᱠᱟᱱᱟ, ᱱᱩᱭᱟᱜ ᱧᱩᱛᱩᱢ ᱫᱚ ᱠᱟᱱᱟ ᱮᱦᱢᱟᱫ ᱫᱤᱫᱟᱨ᱾ ᱟᱫᱚ ᱱᱩᱭ ᱵᱟᱵᱚᱛ ᱨᱮᱜᱮ ᱛᱮᱦᱮᱧ ᱟᱵᱚ ᱵᱚᱱ ᱜᱟᱞᱢᱟᱨᱟᱣᱟ, ᱪᱮᱫᱟᱜ ᱡᱮ ᱱᱩᱭ ᱫᱚ ᱯᱨᱚᱵᱷᱩ ᱡᱤᱥᱩᱣᱟᱜ ᱟᱹᱰᱤ ᱠᱟᱡᱟᱠ ᱠᱷᱤᱛᱟᱹᱵᱤ ᱵᱮᱱᱟᱣ ᱟᱠᱟᱫ ᱛᱟᱭᱟ ᱟᱨ ᱯᱨᱚᱵᱷᱩ ᱡᱤᱥᱩ ᱪᱮᱫ ᱞᱮᱠᱟᱛᱮ ᱵᱮᱢᱟᱱᱚᱛ ᱠᱟᱫᱮᱭᱟ, ᱟᱫᱚ ᱚᱱᱟ ᱨᱮᱭᱟᱜ ᱜᱮ ᱛᱮᱦᱮᱧ ᱟᱵᱚ ᱵᱚᱱ ᱜᱟᱞᱢᱟᱨᱟᱣᱟ᱾ ᱟᱫᱚ ᱵᱮᱜᱚᱨ ᱵᱤᱞᱚᱢ ᱛᱮ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱟᱫᱚ ᱫᱮᱞᱟ ᱛᱚᱵᱮ ᱚᱱᱟ ᱚᱰᱤᱭᱳ ᱥᱮ ᱵᱷᱤᱰᱤᱭᱳ ᱠᱞᱤᱯ ᱵᱚᱱ ᱧᱮᱞ ᱠᱟᱜ ᱞᱮᱜᱮ, ᱟᱫᱚ ᱤᱱᱟᱹ ᱛᱟᱭᱚᱢ ᱟᱨᱦᱚᱸ ᱵᱚᱱ ᱜᱟᱞᱢᱟᱨᱟᱣᱟ᱾ Bible tells us in the Gospel of Saint Luke, chapter 2, verse 21, when he was 8 days old, he was circumcised. God getting circumcised? ᱛᱚ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱱᱚᱰᱮ ᱟᱦᱢᱟᱫ ᱫᱤᱫᱟᱨ ᱫᱚ ᱪᱮᱫ ᱮ ᱢᱮᱱ ᱮᱫᱟ ᱡᱮ ᱩᱱᱤ ᱫᱚ ᱤᱨᱟᱹᱞᱟᱜ ᱫᱤᱱ ᱨᱮ ᱩᱱᱤ ᱫᱚᱭ ᱪᱤᱠᱟᱭᱮᱱᱟ? ᱠᱷᱟᱛᱱᱟᱭᱮᱱᱟᱭ᱾ ᱟᱦᱢᱟᱫ ᱫᱤᱫᱟᱨ ᱫᱚᱭ ᱢᱮᱱ ᱮᱫᱟ ᱡᱮ ᱡᱤᱥᱩ ᱢᱟᱹᱥᱤ ᱫᱚ ᱤᱨᱟᱹᱞᱟᱜ ᱫᱤᱱ ᱨᱮ ᱠᱷᱟᱛᱱᱟᱭᱮᱱᱟ᱾ ᱩᱱᱤ ᱤᱥᱚᱨ ᱦᱩᱭ ᱠᱟᱛᱮ ᱩᱱᱤ ᱠᱷᱟᱛᱱᱟᱭᱮᱱᱟ᱾ ᱟᱨ ᱱᱚᱝᱠᱟ ᱜᱮ ᱡᱤᱥᱩ ᱢᱟᱹᱥᱤ ᱫᱚᱭ ᱥᱤᱲᱚᱜᱟᱭ ᱠᱟᱱᱟ, ᱢᱟᱱᱮ ᱞᱟᱸᱫᱟᱣᱟᱭ ᱠᱟᱱᱟ, ᱡᱤᱥᱩ ᱢᱟᱹᱥᱤᱭᱟᱜ ᱢᱟᱡᱟᱠ ᱮ ᱚᱴᱟᱝ ᱮᱫ ᱛᱟᱭᱟ᱾ ᱛᱚ ᱜᱟᱛᱮ ᱠᱚ, ᱟᱯᱮ ᱯᱮ ᱧᱮᱞ ᱫᱟᱲᱮᱜ ᱠᱟᱱᱟ ᱛᱤᱱᱟᱹᱜ ᱢᱟᱨᱟᱝ ᱡᱤᱥᱩ ᱢᱟᱹᱥᱤᱭᱟᱜ ᱵᱮᱢᱟᱱᱚᱛ ᱦᱩᱭᱩᱜ ᱠᱟᱱᱟ᱾ ᱛᱚ ᱱᱚᱣᱟ ᱵᱟᱵᱚᱛ ᱨᱮ ᱩᱱᱤ ᱟᱦᱢᱟᱫ ᱫᱤᱫᱟᱨ ᱫᱚ ᱡᱟᱹᱱᱤᱡ ᱵᱟᱭ ᱵᱟᱰᱟᱭᱟ ᱡᱮ ᱱᱚᱝᱠᱟᱱ ᱱᱤᱭᱚᱢ ᱫᱚ ᱪᱮᱫ ᱞᱟᱹᱜᱤᱫ ᱢᱮᱱᱟᱜᱼᱟ᱾ ᱛᱚ ᱱᱩᱭ ᱫᱚ ᱱᱚᱣᱟ ᱜᱮᱭ ᱵᱟᱰᱟᱭᱟ ᱥᱮ ᱵᱩᱡᱷᱟᱹᱣ ᱠᱟᱫᱟ ᱡᱮ ᱤᱥᱚᱨ ᱫᱚ ᱠᱷᱟᱛᱱᱟ ᱨᱮᱭᱟᱜ ᱡᱟᱹᱨᱩᱲ ᱫᱚ ᱵᱟᱹᱱᱩᱜᱼᱟ᱾ ᱛᱚ ᱚᱱᱟᱛᱮ ᱩᱱᱤ ᱫᱚ ᱱᱚᱣᱟ ᱠᱟᱛᱷᱟᱭ ᱢᱮᱱ ᱮᱫᱟ ᱡᱮ ᱩᱱᱤ ᱫᱚ ᱤᱥᱚᱨ ᱦᱩᱭ ᱠᱟᱛᱮ ᱤᱨᱟᱹᱞᱟᱜ ᱫᱤᱱ ᱨᱮ ᱩᱱᱤ ᱠᱷᱟᱛᱱᱟᱭᱮᱱᱟ᱾ ᱟᱨ ᱱᱚᱝᱠᱟᱛᱮ ᱟᱦᱢᱟᱫ ᱫᱤᱫᱟᱨ ᱫᱚ ᱡᱤᱥᱩ ᱢᱟᱹᱥᱤᱭᱟᱜ ᱢᱟᱡᱟᱠ ᱮ ᱚᱴᱟᱝ ᱠᱮᱫᱟ ᱥᱮ ᱩᱱᱤ ᱵᱮᱢᱟᱱᱚᱛ ᱠᱮᱫᱮᱭᱟ᱾ ᱛᱚ ᱫᱮᱞᱟ ᱟᱨᱦᱚᱸ ᱵᱚᱱ ᱧᱮᱞ ᱠᱟᱜ ᱞᱮᱜᱮ, ᱟᱨᱦᱚᱸ ᱵᱚᱱ ᱟᱸᱡᱚᱢ ᱠᱟᱜ ᱞᱮᱜᱮ ᱪᱮᱫ ᱞᱮᱠᱟ ᱟᱨᱦᱚᱸᱭ ᱵᱮᱢᱟᱱᱚᱛ ᱠᱟᱫᱮᱭᱟ᱾ And named Jesus by the angel when he was in his mother's womb. Who was in his mother's womb? Jesus. How did he come out from there? ᱜᱟᱛᱮ ᱠᱚ, ᱟᱨᱦᱚᱸ ᱯᱮ ᱟᱸᱡᱚᱢ ᱠᱮᱫ ᱛᱟᱵᱚᱱᱟ, ᱱᱚᱰᱮ ᱟᱦᱢᱟᱫ ᱫᱤᱫᱟᱨ ᱫᱚ ᱟᱨᱦᱚᱸ ᱱᱚᱰᱮ ᱡᱤᱥᱩ ᱢᱟᱹᱥᱤ ᱟᱹᱰᱤ ᱞᱟᱡᱟ ᱯᱟᱲᱟ ᱞᱮᱠᱟᱭ ᱵᱮᱢᱟᱱᱚᱛ ᱫᱮᱭᱟ᱾ ᱱᱚᱰᱮ ᱪᱮᱫ ᱮ ᱢᱮᱱ ᱮᱫᱟ ᱡᱮ ᱩᱱᱤ ᱚᱠᱚᱭᱴᱟᱜ ᱫᱚ ᱢᱟᱹᱨᱤᱭᱟᱹᱢ, ᱩᱱᱤ ᱫᱚ ᱡᱤᱥᱩ ᱢᱟᱹᱥᱤ ᱟᱭᱟᱜ ᱠᱩᱠᱷᱤ ᱨᱮ ᱜᱟᱲᱦᱟᱣ ᱞᱮᱫᱮᱭᱟ ᱟᱨ ᱩᱱᱤ ᱫᱚ ᱪᱮᱫ ᱞᱮᱠᱟᱭ ᱡᱟᱱᱟᱢ ᱱᱟ? ᱡᱮᱢᱚᱱ ᱟᱵᱚ ᱫᱷᱟᱹᱨᱛᱤ ᱨᱮᱱ ᱢᱟᱱᱣᱟ ᱵᱚ ᱡᱟᱱᱟᱢᱚᱜ ᱟᱨ ᱚᱱᱠᱟ ᱩᱱᱤ ᱫᱚᱭ ᱡᱟᱱᱟᱢ ᱱᱟ᱾ ᱢᱟᱱᱮ ᱚᱠᱟ ᱰᱟᱦᱟᱨ ᱛᱮ ᱟᱵᱚ ᱵᱚᱱ ᱦᱮᱡ ᱠᱟᱱ, ᱚᱱᱟ ᱰᱟᱦᱟᱨ ᱛᱮᱜᱮ ᱡᱤᱥᱩ ᱢᱟᱹᱥᱤ ᱦᱚᱸᱭ ᱦᱮᱡ ᱮᱱᱟ᱾ ᱛᱚᱵᱮ ᱟᱯᱮ ᱯᱮ ᱵᱩᱡᱷᱟᱹᱣ ᱫᱟᱲᱮᱜ ᱠᱟᱱᱟ ᱛᱤᱱᱟᱹᱜ ᱢᱟᱨᱟᱝ ᱡᱤᱥᱩ ᱢᱟᱹᱥᱤᱭᱟᱜ ᱵᱮᱢᱟᱱᱚᱛ ᱦᱩᱭᱩᱜ ᱠᱟᱱᱟ᱾ ᱮᱱᱛᱮ ᱱᱩᱭ ᱟᱦᱢᱟᱫ ᱫᱤᱫᱟᱛ ᱫᱚ ᱵᱟᱭ ᱵᱟᱰᱟᱭᱟ ᱡᱮ ᱢᱟᱱᱣᱟ ᱵᱟᱧᱪᱟᱣ ᱠᱚ ᱞᱟᱹᱜᱤᱫ ᱫᱚ ᱢᱟᱱᱣᱟ ᱜᱮ ᱵᱮᱱᱟᱜ ᱦᱩᱭᱩᱜᱼᱟ᱾ ᱟᱨ ᱱᱚᱣᱟ ᱤᱥᱥᱚᱨᱟᱜ ᱯᱚᱱᱛᱷᱟ ᱥᱮ ᱜᱩᱱᱟᱹᱱ ᱫᱚ ᱱᱩᱭ ᱟᱦᱢᱟᱫ ᱫᱤᱫᱟᱛ ᱫᱚ ᱵᱟᱭ ᱵᱟᱰᱟᱭᱟ᱾ ᱮᱱᱛᱮ ᱡᱮᱱᱮᱥᱤᱥ ᱯᱩᱛᱷᱤ ᱚᱸᱰᱮ ᱯᱟᱲᱦᱟᱣ ᱞᱮᱠᱷᱟᱱ ᱡᱮ ᱩᱱᱤ ᱵᱩᱡᱷᱟᱹᱣ ᱫᱟᱲᱮ ᱠᱮᱭᱟ ᱡᱮ ᱢᱟᱱᱣᱟ ᱠᱚ ᱠᱟᱹᱭ ᱟᱠᱟᱱ ᱟᱨ ᱠᱟᱹᱭ ᱠᱷᱚᱱ ᱨᱩᱣᱟᱹᱲ ᱠᱚ ᱞᱟᱹᱜᱤᱫ ᱛᱮ ᱥᱮ ᱤᱥᱥᱚᱨ ᱥᱟᱶ ᱡᱚᱯᱲᱟᱣ ᱠᱚ ᱞᱟᱹᱜᱤᱫ ᱛᱮ ᱤᱥᱥᱚᱨ ᱫᱚ ᱪᱮᱫ ᱪᱮᱠᱟ ᱦᱩᱭ ᱟᱭᱟ ᱥᱮ ᱡᱟᱹᱨᱩᱲᱟᱭᱟ, ᱚᱱᱟ ᱫᱚ ᱵᱟᱭ ᱵᱟᱰᱟᱭᱟ᱾ ᱢᱮᱱᱠᱷᱟᱱ ᱤᱥᱥᱚᱨ ᱫᱚᱭ ᱵᱟᱰᱟᱭ ᱜᱮᱭᱟ ᱡᱮ ᱢᱟᱱᱣᱟ ᱠᱚ ᱠᱟᱹᱭ ᱟᱠᱟᱫᱟ ᱟᱨ ᱢᱟᱱᱣᱟ ᱠᱚ ᱪᱤᱠᱟᱛᱮ ᱤᱧ ᱥᱟᱶ ᱤᱧ ᱡᱚᱲᱟᱣ ᱠᱚᱣᱟ, ᱟᱨ ᱚᱱᱟ ᱫᱚ ᱴᱷᱤᱠ ᱜᱮ ᱤᱥᱥᱚᱨ ᱫᱚᱭ ᱵᱟᱰᱟᱭᱟ᱾ ᱟᱨ ᱚᱱᱟ ᱛᱮᱜᱮ ᱤᱥᱥᱚᱨ ᱫᱚ ᱩᱱ ᱦᱤᱞᱳᱜ ᱮ ᱜᱚᱴᱟ ᱠᱮᱫᱟ ᱡᱮ ᱩᱱᱤ ᱫᱚ ᱢᱤᱫᱴᱮᱡ ᱢᱟᱱᱣᱟ ᱨᱩᱯ ᱮ ᱦᱟᱛᱟᱣᱟ ᱟᱨ ᱢᱟᱱᱣᱟ ᱨᱩᱯ ᱛᱮ ᱱᱚᱣᱟ ᱫᱷᱟᱹᱨᱛᱤ ᱨᱮᱭ ᱦᱤᱡᱩᱜᱼᱟ ᱟᱨ ᱩᱱᱤ ᱰᱟᱺᱜᱩᱣᱟᱹ ᱢᱟᱹᱨᱤᱭᱟᱢ ᱠᱷᱚᱱᱮ ᱡᱟᱱᱟᱢᱚᱜᱼᱟ᱾ ᱟᱨ ᱱᱚᱣᱟ ᱜᱮ ᱩᱱᱤᱭᱟᱜ ᱜᱩᱱᱟᱹᱱ ᱫᱚ ᱛᱟᱦᱮᱸ ᱠᱟᱱᱟ ᱤᱥᱥᱚᱨᱟᱜ ᱫᱚ᱾ ᱢᱮᱱᱠᱷᱟᱱ ᱱᱩᱭ ᱟᱦᱢᱟᱫ ᱫᱤᱫᱟᱛ ᱫᱚ ᱱᱚᱣᱟ ᱵᱟᱭ ᱵᱟᱰᱟᱭ ᱫᱟᱲᱮ ᱠᱟᱣᱫᱟ᱾ Oh God, I'm asking, if you were a nurse, you can imagine any situation. If you were a nurse 2000 years ago in the stable, helping Mary when she is delivering the child, can you for one moment think that that helpless little creature with all the filth and the mud, your God, your Jehovah, your Allah? ᱱᱚᱰᱮ ᱜᱟᱛᱮ ᱠᱚ ᱟᱨᱦᱚᱸ ᱯᱮ ᱟᱸᱡᱚᱢ ᱠᱮᱫᱟ ᱡᱮ ᱟᱦᱢᱟᱫ ᱫᱤᱫᱟᱛ ᱫᱚᱭ ᱢᱮᱱ ᱮᱫᱟ, ᱩᱱᱤ ᱡᱮ ᱡᱟᱱᱟᱢᱮᱱ ᱡᱤᱥᱩ ᱢᱟᱹᱥᱤ ᱢᱟᱹᱨᱤᱭᱟᱢᱟᱜ ᱠᱩᱠᱷᱤ ᱠᱷᱚᱱ, ᱩᱱᱤ ᱰᱮᱡ ᱰᱮᱡ ᱜᱤᱫᱽᱨᱟᱹ ᱚᱠᱚᱭ ᱫᱚ ᱟᱡ ᱱᱤᱡᱮ ᱛᱮᱦᱚᱸ ᱵᱟᱭ ᱵᱟᱧᱪᱟᱣ ᱫᱟᱲᱮᱭᱟᱜ, ᱚᱱᱮ ᱠᱚ ᱠᱨᱩᱥ ᱠᱮᱫᱮ᱾ ᱟᱨ ᱩᱱᱤ ᱟᱯᱮ ᱨᱮᱱ ᱭᱮᱦᱳᱵᱟ ᱯᱮ ᱢᱟᱱᱟᱣ ᱫᱮᱭᱟ, ᱩᱱᱤ ᱟᱯᱮ ᱤᱥᱥᱚᱨ ᱯᱮ ᱢᱟᱱᱟᱣ ᱫᱮᱭᱟ᱾ ᱛᱚ ᱱᱚᱝᱠᱟ ᱛᱤᱱᱟᱹᱜ ᱵᱮᱢᱟᱱᱚᱛ ᱠᱟᱛᱷᱟᱭ ᱢᱮᱱ ᱠᱮᱫᱟ ᱤᱥᱥᱚᱨ ᱞᱟᱹᱜᱤᱫ ᱛᱮ᱾ ᱛᱚ ᱱᱩᱭ ᱫᱚ ᱪᱮᱫᱟᱜ ᱱᱚᱣᱟ ᱠᱚ ᱠᱟᱛᱷᱟ ᱫᱚᱭ ᱢᱮᱱ ᱮᱫᱟ? ᱮᱱᱛᱮ ᱱᱩᱭ ᱫᱚ ᱯᱩᱨᱟᱹᱯᱩᱨᱤ ᱛᱮ ᱡᱤᱥᱩ ᱢᱟᱹᱥᱤ ᱵᱟᱵᱚᱛ ᱨᱮ ᱩᱱᱤ ᱵᱟᱭ ᱵᱟᱰᱟᱭᱟ ᱥᱮ ᱵᱟᱭᱵᱮᱞ ᱦᱚᱸ ᱵᱟᱭ ᱯᱟᱲᱦᱟᱣ᱾ ᱟᱨ ᱡᱩᱫᱤ ᱯᱟᱲᱦᱟᱣ ᱠᱟᱱ ᱠᱷᱟᱱ ᱮᱠᱮᱱ ᱩᱱᱤ ᱫᱚ ᱵᱟᱭᱵᱮᱞ ᱠᱷᱚᱱ ᱵᱟᱹᱲᱤᱡᱟᱜ ᱜᱮ ᱨᱟᱠᱟᱵ ᱮᱫᱟ᱾ ᱟᱨ ᱚᱱᱟᱛᱮ ᱱᱚᱝᱠᱟᱱ ᱠᱟᱛᱷᱟ ᱫᱚᱭ ᱢᱮᱱ ᱮᱫᱟ ᱡᱮ ᱯᱷᱤᱞᱤᱯᱤ ᱯᱩᱛᱷᱤ ᱨᱮ ᱚᱸᱰᱮᱭ ᱢᱮᱱ ᱮᱫᱟ ᱡᱮ ᱩᱱᱤ ᱫᱚ ᱤᱥᱥᱚᱨ ᱦᱩᱭ ᱠᱟᱛᱮ ᱦᱚᱸ ᱤᱥᱥᱚᱨ ᱵᱟᱨᱟᱵᱟᱹᱨᱤ ᱥᱟᱵ ᱫᱚ ᱵᱟᱭ ᱢᱚᱱᱮ ᱞᱮᱫᱟ᱾ ᱢᱮᱱᱠᱷᱟᱱ ᱩᱱᱤ ᱫᱚ ᱜᱩᱞᱟᱢ ᱠᱚᱣᱟᱜ ᱨᱩᱯ, ᱢᱟᱱᱣᱟ ᱠᱚᱣᱟᱜ ᱨᱩᱯ ᱦᱟᱛᱟᱣ ᱠᱟᱛᱮ ᱟᱨ ᱩᱱᱤ ᱫᱚᱭ ᱠᱩᱨᱩᱥ ᱮᱱᱟ᱾ ᱢᱩᱪᱟᱹᱫ ᱦᱩᱠᱩᱢ ᱵᱟᱛᱟᱣ ᱦᱟᱹᱵᱤᱡ ᱩᱱᱤ ᱡᱤᱣᱤᱭ ᱟᱞᱟᱭ ᱠᱮᱫᱟ᱾ ᱟᱨ ᱚᱱᱟᱛᱮ ᱤᱥᱥᱚᱨ ᱫᱚ ᱡᱤᱥᱩ ᱢᱟᱹᱥᱤ ᱡᱚᱛᱚ ᱠᱷᱚᱱ ᱢᱟᱨᱟᱝ ᱧᱩᱛᱩᱢᱮ ᱮᱢᱟᱣᱟᱫᱮᱭᱟ, ᱟᱨ ᱚᱠᱟᱴᱟᱜ ᱧᱩᱛᱩᱢ ᱫᱚ ᱠᱟᱱᱟ ᱡᱤᱥᱩ, ᱢᱟᱱᱮ ᱵᱟᱵᱟᱧᱪᱟᱣᱤᱡ᱾ ᱟᱨ ᱱᱩᱭ ᱡᱤᱥᱩ ᱜᱮ ᱵᱟᱵᱟᱧᱪᱟᱣᱤᱡ ᱠᱟᱱᱟ᱾ ᱛᱚ ᱜᱟᱛᱮ ᱠᱚ, ᱟᱯᱮ ᱯᱮ ᱟᱸᱡᱚᱢ ᱠᱮᱫ ᱛᱟᱵᱚᱱᱟ ᱡᱮ ᱟᱦᱢᱟᱫ ᱫᱤᱫᱟᱛ ᱫᱚ ᱟᱭᱟᱜ ᱠᱟᱛᱷᱟ ᱠᱚᱛᱮ ᱪᱮᱫ ᱞᱮᱠᱟ ᱡᱤᱥᱩ ᱢᱟᱹᱥᱤ ᱵᱮᱢᱟᱱᱚᱛ ᱠᱮᱫᱮᱭᱟ᱾ ᱟᱨ ᱱᱚᱝᱠᱟᱭ ᱵᱮᱢᱟᱱᱚᱛ ᱠᱟᱫᱮᱭᱟ, ᱢᱟᱱᱮ ᱞᱟᱡᱟ ᱯᱟᱲᱟ ᱨᱮᱭᱟᱜ ᱠᱟᱛᱷᱟ ᱠᱟᱱᱟ᱾ ᱟᱫᱚ ᱴᱷᱤᱠ ᱜᱮᱭᱟ, ᱱᱚᱣᱟ ᱟᱡ ᱮ ᱢᱮᱱ ᱠᱮᱫᱟ᱾ ᱟᱫᱚ ᱟᱭᱟᱜ ᱢᱮᱱ ᱨᱮᱫᱚ ᱩᱱᱤ ᱫᱚ ᱴᱷᱤᱠ ᱜᱮ ᱵᱩᱡᱷᱟᱹᱣ ᱠᱮᱫᱟ, ᱢᱮᱱᱠᱷᱟᱱ ᱚᱠᱚᱭ ᱯᱨᱚᱵᱷᱩ ᱡᱤᱥᱩ ᱠᱟᱱ, ᱩᱱᱤ ᱫᱚᱭ ᱵᱟᱰᱟᱭ ᱜᱮᱭᱟ ᱡᱮ ᱪᱮᱫ ᱞᱮᱠᱟ ᱚᱠᱚᱭ ᱠᱚ ᱪᱤᱠᱟᱭᱫᱟ, ᱟᱨ ᱚᱱᱟ ᱫᱚ ᱥᱟᱱᱟᱢᱟᱜ ᱮ ᱧᱮᱞ ᱫᱟ ᱟᱨ ᱥᱟᱱᱟᱢᱟᱜ ᱮ ᱟᱸᱡᱚᱢ ᱫᱟ᱾ ᱟᱫᱚ ᱟᱵᱚᱨᱮᱱ ᱯᱨᱚᱵᱷᱩ ᱡᱤᱥᱩ ᱚᱠᱚᱭ ᱫᱚᱭ ᱤᱥᱥᱚᱨ ᱠᱟᱱ, ᱩᱱᱤ ᱫᱚ ᱟᱹᱰᱤ ᱟᱴᱚᱜ ᱤᱥᱥᱚᱨ ᱠᱟᱱᱟᱭ᱾ ᱟᱨ ᱚᱱᱠᱟ ᱜᱮ ᱪᱮᱫ ᱞᱮᱠᱟ ᱤᱥᱥᱚᱨ ᱵᱟᱵᱟᱭ ᱟᱴᱚᱜ ᱤᱥᱥᱚᱨ ᱠᱟᱱᱟ, ᱚᱱᱠᱟ ᱜᱮ ᱫᱩᱞᱟᱹᱲ ᱦᱚᱸᱭ ᱫᱩᱞᱟᱹᱲ ᱵᱟᱵᱟ ᱠᱟᱱᱟ᱾ ᱟᱴᱚᱜ ᱤᱥᱥᱚᱨ ᱠᱟᱱᱟᱭ ᱟᱨ ᱫᱩᱞᱟᱹᱲᱤ ᱤᱥᱥᱚᱨ ᱠᱟᱱᱟᱭ᱾ ᱟᱫᱚ ᱱᱚᱣᱟ ᱵᱟᱵᱚᱛ ᱨᱮᱜᱮ ᱛᱮᱦᱮᱧ ᱟᱵᱚ ᱵᱚᱱ ᱧᱮᱞᱟ ᱡᱮ ᱟᱦᱢᱟᱫ ᱫᱤᱫᱟᱛ ᱚᱠᱟᱭ ᱠᱟᱹᱢᱤ ᱠᱟᱜ, ᱚᱱᱟ ᱨᱮᱱᱟᱜ ᱠᱩᱲᱟᱹᱭᱮ ᱧᱟᱢ ᱠᱟᱫᱟ ᱥᱮ ᱵᱟᱭ ᱧᱟᱢ ᱠᱟᱫᱟ᱾ ᱫᱮᱞᱟ ᱟᱫᱚ ᱵᱚᱱ ᱧᱮᱞ ᱠᱟᱭ ᱞᱮᱜᱮ ᱟᱵᱚᱨᱮᱱ ᱤᱥᱥᱚᱨ ᱵᱟᱵᱟ ᱫᱚᱭ ᱪᱮᱫ ᱞᱮᱠᱟᱱ ᱟᱴᱚᱜ ᱤᱥᱥᱚᱨ ᱠᱟᱱᱟ᱾ ᱮᱵᱽᱨᱤ ᱠᱚ ᱯᱩᱛᱷᱤ ᱚᱱᱟ ᱨᱮᱭᱟᱜ 12 ᱦᱟᱹᱴᱤᱧ 29 ᱠᱟᱹᱞᱤ ᱨᱮ, ᱮᱱᱛᱮ ᱟᱵᱚᱨᱮᱱ ᱤᱥᱥᱚᱨ ᱫᱚ ᱰᱟᱦᱟᱣ ᱢᱟᱨᱟᱣ ᱥᱮᱸᱜᱮᱞ ᱞᱮᱠᱟᱱᱟᱭ᱾ ᱛᱚ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ ᱡᱮ ᱱᱚᱰᱮ ᱢᱮᱱ ᱮᱫᱟ, ᱮᱱᱛᱮ ᱟᱵᱚᱨᱮᱱ ᱤᱥᱥᱚᱨ ᱫᱚ ᱰᱟᱦᱟᱣ ᱢᱟᱨᱟᱣ ᱥᱮᱸᱜᱮᱞ ᱞᱮᱠᱟᱱᱟᱭ᱾ ᱱᱚᱰᱮ ᱢᱮᱱ ᱮᱫᱟ, ᱤᱥᱥᱚᱨ ᱫᱚ ᱢᱤᱫᱴᱮᱡ ᱥᱮᱸᱜᱮᱞ ᱞᱮᱠᱟᱱᱟᱭ᱾ ᱟᱨ ᱯᱮ ᱵᱟᱰᱟᱭ ᱜᱮᱭᱟ ᱵᱚᱭᱦᱟ ᱠᱚ, ᱥᱮᱸᱜᱮᱞ ᱫᱚ ᱪᱮᱫ ᱞᱮᱠᱟᱱ ᱡᱤᱱᱤᱥ ᱠᱟᱱᱟ ᱟᱨ ᱚᱱᱟ ᱥᱟᱶ ᱤᱥᱥᱚᱨᱮ ᱛᱩᱞᱟᱹ ᱡᱚᱠᱷᱟᱣ ᱠᱟᱱᱟ᱾ ᱫᱮᱞᱟ ᱜᱟᱛᱮ ᱠᱚ, ᱟᱨᱦᱚᱸ ᱵᱚᱱ ᱧᱮᱞ ᱠᱟᱜ ᱞᱮᱜᱮ ᱟᱨ ᱵᱚᱱ ᱟᱸᱡᱚᱢ ᱠᱟᱜ ᱞᱮᱜᱮ ᱡᱮ ᱟᱵᱚᱨᱮᱱ ᱤᱥᱥᱚᱨ ᱵᱟᱵᱟ ᱫᱚᱭ ᱪᱮᱫ ᱞᱮᱠᱟᱱᱟ᱾ ᱮᱵᱽᱨᱤ ᱠᱚ ᱯᱩᱛᱷᱤ ᱚᱱᱟ ᱨᱮᱭᱟᱜ 10 ᱦᱟᱹᱴᱤᱧ 30 ᱠᱟᱹᱞᱤ ᱠᱷᱚᱱ 31 ᱠᱟᱹᱞᱤ ᱦᱟᱹᱵᱤᱡ᱾ ᱟᱞᱮ ᱫᱚ ᱩᱱᱤ ᱞᱮ ᱵᱟᱰᱟᱭ ᱟᱠᱟᱫᱮᱭᱟ, ᱚᱱᱮ ᱚᱠᱚᱭᱮ ᱢᱮᱱᱮᱫ ᱠᱟᱱ, ᱦᱟᱞᱟ ᱦᱟᱹᱞᱤ ᱫᱚ ᱤᱧᱟᱜ ᱜᱮ, ᱤᱧ ᱜᱤᱧ ᱦᱟᱞᱟ ᱨᱩᱣᱟᱹᱲᱟ᱾ ᱚᱠᱚᱭ ᱚᱠᱟᱴᱟᱜ ᱧᱟᱢ ᱞᱮᱠ ᱠᱟᱱᱟᱭ, ᱩᱱᱤ ᱫᱚ ᱚᱱᱟ ᱜᱤᱧ ᱮᱢᱟᱭᱟ᱾ ᱩᱱᱤ ᱫᱚ ᱟᱨᱦᱚᱸ ᱢᱤᱫ ᱡᱟᱭᱜᱟ ᱨᱮᱭ ᱢᱮᱱ ᱮᱫᱟ, ᱯᱨᱚᱵᱷᱩ ᱤᱥᱥᱚᱨ ᱜᱮ ᱟᱡ ᱨᱮᱱ ᱦᱚᱲ ᱠᱚ ᱞᱟᱹᱜᱤᱫ ᱦᱚᱠ ᱨᱮᱭᱟᱜ ᱮ ᱵᱤᱪᱟᱹᱨᱟ᱾ 31 ᱠᱟᱹᱞᱤ, ᱡᱤᱣᱮᱫ ᱤᱥᱥᱚᱨᱟᱜ ᱛᱤ ᱨᱮ ᱯᱟᱲᱟᱣ ᱫᱚ ᱟᱹᱰᱤ ᱵᱚᱛᱚᱨᱟᱱᱟᱜ ᱠᱟᱱ ᱜᱮᱭᱟ᱾ ᱛᱚ ᱜᱟᱛᱮ ᱠᱚ, ᱟᱯᱮ ᱯᱮ ᱧᱮᱞ ᱠᱮᱫ ᱛᱟᱵᱚᱱᱟ ᱟᱨ ᱯᱮ ᱟᱸᱡᱚᱢ ᱠᱮᱫ ᱛᱟᱵᱚᱱᱟ, ᱤᱥᱥᱚᱨ ᱵᱟᱜ ᱠᱟᱛᱷᱟ ᱱᱚᱰᱮᱭ ᱢᱮᱱ ᱮᱫᱟ, 30 ᱨᱮ ᱱᱚᱰᱮᱭ ᱢᱮᱱ ᱮᱫᱟ ᱡᱮ ᱦᱟᱞᱟ ᱦᱟᱹᱞᱤ ᱫᱚ ᱯᱨᱚᱵᱷᱩ ᱤᱥᱥᱚᱨᱟᱜ ᱠᱟᱱ ᱜᱮᱭᱟ᱾ ᱟᱨ ᱚᱱᱟᱛᱮ ᱛᱮᱦᱮᱧ ᱟᱞᱮ ᱤᱥᱟᱹᱭ ᱦᱚᱲ ᱫᱚ ᱡᱟᱦᱟᱸᱭ ᱜᱮᱠᱚ ᱡᱟᱦᱟᱸ ᱞᱮᱠᱟᱭᱮᱫ ᱞᱮ, ᱥᱟᱢᱴᱟᱣᱮᱫ ᱞᱮᱭᱟ ᱠᱚ, ᱥᱟᱥᱤᱛᱮᱫ ᱞᱮᱭᱟ ᱠᱚ, ᱟᱭᱢᱟ ᱞᱮᱠᱟᱱᱟᱜ ᱨᱚᱰᱚᱡ ᱠᱚᱪᱞᱚᱱ ᱟᱞᱮ ᱪᱮᱛᱟᱱ ᱨᱮ ᱯᱟᱲᱟᱜ ᱠᱟᱱᱟ, ᱮᱱ ᱨᱮᱦᱚᱸ ᱟᱞᱮ ᱫᱚ ᱪᱮᱫ ᱦᱟᱹᱯᱤ ᱟᱠᱟᱭ ᱜᱮ ᱢᱮᱱᱟᱜ ᱞᱮᱭᱟ᱾ ᱮᱱᱛᱮ ᱯᱨᱚᱵᱷᱩ ᱡᱤᱥᱩ ᱪᱮᱫ ᱮ ᱢᱮᱱ ᱠᱟᱫᱟ ᱡᱮ ᱦᱟᱞᱟ ᱦᱟᱹᱞᱤ ᱫᱚ ᱯᱨᱚᱵᱷᱩ ᱡᱤᱥᱩᱣᱟᱜ ᱠᱟᱱ ᱜᱮᱭᱟ, ᱚᱱᱟᱛᱮ ᱟᱞᱮ ᱫᱚ ᱵᱟᱞᱮ ᱦᱟᱞᱟ ᱦᱟᱹᱞᱤᱜ ᱠᱟᱱᱟ᱾ ᱟᱫᱚ ᱱᱚᱜᱼᱚᱭ ᱵᱟᱭᱵᱮᱞ ᱨᱮᱭᱟᱜ ᱠᱟᱛᱷᱟ ᱟᱵᱚ ᱵᱚ ᱟᱸᱡᱚᱢ ᱠᱮᱫ, ᱱᱚᱣᱟ ᱢᱩᱪᱟᱹᱫ ᱥᱮᱫ ᱨᱮ ᱪᱮᱫ ᱮ ᱢᱮᱱ ᱮᱫᱟ? ᱯᱨᱚᱵᱷᱩ ᱤᱥᱥᱚᱨᱟᱜ ᱛᱤ ᱨᱮ ᱯᱟᱲᱟᱜ ᱫᱚ ᱛᱤᱱᱟᱹᱜ ᱵᱚᱛᱚᱨᱟᱱᱟᱜ ᱠᱟᱱᱟ᱾ ᱟᱫᱚ ᱱᱩᱭ ᱟᱦᱢᱟᱫ ᱫᱤᱫᱟᱛ ᱜᱮ ᱛᱮᱦᱮᱧ ᱯᱨᱚᱵᱷᱩ ᱤᱥᱥᱚᱨᱟᱜ ᱛᱤ ᱨᱮᱭ ᱯᱟᱲᱟᱣ ᱠᱟᱱᱟ, ᱟᱨ ᱚᱱᱟ ᱫᱚ ᱛᱤᱱᱟᱹᱜ ᱵᱚᱛᱚᱨᱟᱱᱟᱜ ᱦᱩᱭ ᱠᱟᱱ ᱛᱟᱭᱟ᱾ ᱫᱮᱞᱟ ᱟᱫᱚ ᱵᱚᱱ ᱧᱮᱞ ᱠᱟᱜ ᱞᱮᱜᱮ ᱡᱮ ᱩᱱᱤ ᱪᱮᱫ ᱞᱮᱠᱟᱱ ᱦᱟᱞᱟᱛ ᱨᱮᱭ ᱯᱟᱲᱟᱣ ᱠᱟᱱᱟ ᱯᱨᱚᱵᱷᱩ ᱤᱥᱥᱚᱨᱟᱜ ᱛᱤ ᱨᱮ ᱯᱟᱲᱟᱣ ᱠᱟᱛᱮᱫ᱾ ᱛᱚ ᱜᱟᱛᱮ ᱠᱚ, ᱟᱯᱮ ᱯᱮ ᱧᱮᱞ ᱠᱮᱫᱮᱭᱟ ᱟᱦᱢᱟᱫ ᱫᱤᱫᱟᱛᱟᱜ ᱦᱟᱞᱟᱛ ᱫᱚ ᱪᱮᱫ ᱞᱮᱠᱟ ᱦᱩᱭ ᱠᱟᱱ ᱛᱟᱭᱟ, ᱟᱨ ᱩᱱᱤ ᱫᱚ ᱟᱴᱮᱫ ᱨᱮ ᱡᱟᱲᱟᱣ ᱞᱮᱱᱟ ᱛᱤᱱᱟᱹᱜ? 9 ᱥᱮᱨᱢᱟ᱾ ᱟᱨ ᱚᱱᱟ ᱫᱚ ᱪᱮᱫ ᱨᱩᱣᱟᱹ ᱛᱮ? ᱚᱠᱟ ᱫᱚ ᱞᱟᱠᱣᱟ ᱥᱴᱨᱳᱠ ᱠᱚ ᱢᱮᱛᱟᱜ ᱠᱟᱱ, ᱛᱤ ᱡᱟᱸᱜᱟ ᱦᱚᱲᱢᱚ ᱦᱟᱹᱴᱤᱧ ᱪᱮᱫ ᱠᱷᱟᱡ ᱪᱮᱫ ᱜᱮ ᱵᱟᱭ ᱞᱟᱲᱟᱣ ᱫᱟᱲᱮᱭᱟᱜᱼᱟ᱾ ᱟᱨ ᱩᱱᱤ ᱫᱚ ᱢᱤᱫᱴᱮᱱ ᱵᱷᱟᱡᱟᱱ ᱞᱮᱠᱟ ᱜᱮ ᱚᱠᱟ ᱞᱮᱠᱟ ᱫᱚᱦᱚ ᱢᱮᱱᱟᱜᱼᱟ ᱚᱱᱠᱟ ᱜᱮ ᱛᱟᱦᱮᱸᱭᱮᱱᱟ ᱟᱴᱮᱫ ᱨᱮ᱾ ᱟᱨ ᱚᱱᱟ ᱫᱚ ᱪᱮᱫᱟᱜ? ᱮᱱᱛᱮ ᱯᱨᱚᱵᱷᱩ ᱡᱤᱥᱩ ᱤᱥᱥᱚᱨ ᱵᱟᱵ ᱵᱤᱨᱩᱫᱽ ᱨᱮ ᱟᱨ ᱩᱱᱤ ᱫᱚ ᱥᱤᱲᱚᱠ ᱟᱫᱮ ᱛᱟᱦᱮᱱᱟᱭ ᱟᱨ ᱦᱮᱱᱚᱥᱛᱟ ᱛᱟᱦᱮᱱᱟ᱾ ᱯᱨᱚᱵᱷᱩ ᱡᱤᱥᱩ ᱩᱱᱤ ᱵᱮᱢᱟᱱᱚᱛ ᱞᱮᱫᱮᱭᱟ᱾ ᱟᱫᱚ ᱚᱱᱟ ᱨᱮᱱᱟᱜ ᱠᱩᱲᱟᱹᱭ ᱠᱟᱱ ᱜᱮᱭᱟ ᱱᱚᱣᱟ ᱫᱚ, ᱡᱮ ᱟᱦᱢᱟᱫ ᱫᱤᱫᱟᱛ ᱫᱚ ᱚᱠᱟ ᱞᱮᱠᱟᱭ ᱠᱟᱹᱢᱤ ᱠᱟᱜᱼᱟ, ᱚᱱᱠᱟ ᱜᱮ ᱚᱱᱟ ᱨᱮᱱᱟᱜ ᱠᱩᱲᱟᱹᱭ ᱫᱚ ᱩᱱᱤ ᱧᱟᱢ ᱮᱫᱟ᱾ ᱟᱫᱚ ᱫᱮᱞᱟ ᱵᱟᱭᱵᱮᱞ ᱠᱷᱚᱱ ᱵᱚᱱ ᱧᱮᱞ ᱠᱟᱜ ᱞᱮᱜᱮ ᱡᱮ ᱩᱱᱤ ᱫᱚ ᱪᱮᱫ ᱞᱮᱠᱟᱭ ᱮᱨ ᱞᱮᱫᱟ ᱟᱨ ᱚᱱᱠᱟ ᱜᱮ ᱤᱨ ᱠᱟᱫᱟ᱾ ᱜᱟᱞᱟᱛᱤ ᱠᱚ ᱞᱟᱹᱜᱤᱫ ᱯᱟᱣᱩᱞ ᱟᱯᱚᱥᱛᱚᱞᱟᱜ ᱪᱤᱴᱷᱤ 6 ᱦᱟᱹᱴᱤᱧ, ᱚᱱᱟ ᱨᱮᱭᱟᱜ 7 ᱠᱟᱹᱞᱤ ᱨᱮ, ᱟᱯᱮ ᱫᱚ ᱟᱞᱚᱯᱮ ᱵᱩᱞᱟᱹᱜᱼᱟ, ᱤᱥᱥᱚᱨ ᱫᱚ ᱚᱦᱚᱭ ᱥᱤᱲᱚᱠ ᱚᱪᱚ ᱞᱮᱱᱟ᱾ ᱮᱱᱛᱮᱫ ᱚᱠᱚᱭ ᱚᱠᱟᱴᱟᱜ ᱮ ᱮᱨᱟ, ᱩᱱᱤ ᱫᱚ ᱤᱱᱟᱹ ᱜᱮᱭᱮ ᱤᱨᱟ᱾ ᱟᱢ ᱪᱟᱦᱮ ᱟᱢᱟᱜ ᱢᱚᱱ ᱠᱩᱥᱤ ᱞᱮᱠᱟᱢ ᱠᱟᱹᱢᱤᱭᱟ, ᱟᱨ ᱚᱱᱠᱟ ᱜᱮ ᱩᱱᱤ ᱦᱚᱸ ᱟᱭᱟᱜ ᱢᱚᱱ ᱠᱩᱥᱤ ᱞᱮᱠᱟ ᱵᱮᱛᱚᱱ ᱫᱚᱭ ᱮᱢᱟᱢᱟ᱾ ᱡᱮᱢᱚᱱ ᱛᱮᱦᱮᱧ ᱟᱵᱚ ᱵᱚ ᱧᱮᱞᱮ ᱠᱟᱱ ᱱᱩᱭ ᱟᱦᱢᱟᱫ ᱫᱤᱫᱟᱛ ᱦᱚᱲᱢᱚ ᱦᱟᱹᱴᱤᱧ ᱥᱮᱫ ᱞᱮᱠᱟᱛᱮ ᱚᱠᱟ ᱞᱮᱠᱟᱭ ᱮᱨ ᱞᱮᱫᱟ, ᱚᱱᱠᱟ ᱜᱮ ᱦᱚᱲᱢᱚ ᱦᱟᱹᱴᱤᱧ ᱥᱮᱫ ᱛᱮᱭᱟᱜ ᱚᱠᱟ ᱵᱮᱛᱚᱱ ᱥᱮ ᱠᱩᱲᱟᱹᱭ ᱧᱟᱢᱟ, ᱟᱨ ᱚᱱᱟ ᱫᱚ ᱤᱥᱥᱚᱨ ᱵᱟᱵᱟᱭ ᱮᱢ ᱟᱠᱟᱣᱫᱮᱭᱟ᱾ ᱟᱨ ᱚᱱᱟ ᱨᱮᱱᱟᱜ ᱦᱟᱞᱟᱛ ᱱᱚᱜᱼᱚᱭ ᱟᱯᱮ ᱯᱮ ᱧᱮᱞᱮᱫ, ᱚᱠᱚᱭ ᱠᱚ ᱟᱯᱮ ᱵᱟᱭᱵᱮᱞ ᱯᱮ ᱡᱮᱨᱮᱫ ᱮᱫ ᱠᱟᱱ, ᱟᱯᱮ ᱯᱮ ᱚᱲᱮᱡ ᱮᱫ ᱠᱟᱱ, ᱤᱥᱥᱚᱨ ᱨᱮᱱ ᱦᱚᱲ ᱟᱯᱮ ᱯᱮ ᱥᱟᱱᱛᱟᱣᱮᱫ ᱠᱚ ᱠᱟᱱ, ᱟᱨ ᱡᱤᱥᱩ ᱢᱟᱹᱥᱤ ᱦᱟᱱᱟ ᱱᱟᱣᱟ ᱢᱮᱱᱛᱮ ᱵᱤᱫᱷᱩᱣᱟᱹ ᱦᱚᱯᱚᱱ ᱠᱟᱱᱟᱭ, ᱪᱤᱞᱤ ᱦᱚᱯᱚᱱ ᱠᱟᱱᱟᱭ, ᱱᱚᱝᱠᱟ ᱯᱮ ᱢᱮᱱᱮᱫ ᱠᱟᱱ, ᱵᱚᱭᱦᱟ ᱠᱚ, ᱢᱤᱫᱴᱮᱡ ᱠᱟᱛᱷᱟ ᱟᱯᱮᱧ ᱢᱮᱛᱟ ᱯᱮ ᱠᱟᱱᱟ, ᱟᱯᱮ ᱫᱚ ᱢᱮᱱ ᱯᱮ, ᱡᱟᱛᱱᱟ ᱯᱮ ᱢᱮᱱ, ᱢᱟᱱᱟ ᱵᱟᱨᱚᱱ ᱵᱟᱹᱱᱩᱜᱼᱟ, ᱢᱮᱱᱠᱷᱟᱱ ᱢᱤᱫ ᱫᱤᱱ ᱦᱤᱞᱳᱜ ᱟᱯᱮ ᱵᱟᱰᱟᱭ ᱯᱮ, ᱚᱱᱟ ᱨᱮᱱᱟᱜ ᱞᱮᱠᱷᱟ ᱡᱚᱠᱷᱟ ᱮᱢᱚᱜ ᱦᱩᱭᱩᱜ ᱛᱟᱯᱮᱭᱟ᱾ ᱡᱮᱢᱚᱱ ᱱᱩᱭ ᱟᱦᱢᱟᱫ ᱫᱤᱫᱟᱛ ᱫᱚ ᱟᱯᱮ ᱯᱮ ᱧᱮᱞ ᱠᱮᱫᱟ, ᱱᱚᱣᱟ ᱨᱮᱱᱟᱜ ᱞᱮᱠᱷᱟ ᱡᱚᱠᱷᱟ ᱫᱚ ᱟᱦᱢᱟᱫ ᱫᱤᱫᱟᱛ ᱮᱢᱚᱜ ᱦᱩᱭᱮᱱ ᱛᱟᱭᱟ᱾